ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱨᱮᱱᱟᱜ ᱵᱳᱰᱳᱞᱮᱱᱰ ᱴᱚᱴᱷᱟ ᱠᱳᱠᱨᱟᱡᱷᱟᱨ ᱦᱚᱱᱚᱛ 1 ᱱᱟᱢᱵᱟᱨ ᱜᱚᱝᱜᱤᱭᱟ ᱥᱟᱱᱛᱟᱲ ᱟᱹᱛᱩ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱛᱟᱞᱟᱛᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱮᱴᱮᱡ ᱥᱟᱶᱛᱮ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱠᱚ ᱥᱮᱬᱟ ᱟᱠᱚ ᱠᱟᱱᱟ, ᱡᱟᱛᱮ ᱫᱟᱨᱟᱭ ᱠᱟᱱ 2025 ᱥᱟᱹᱦᱤᱛ ᱨᱮ ᱥᱟᱱᱟᱢ ᱟᱹᱛᱩ ᱴᱚᱞᱟ ᱨᱮᱱ ᱢᱟᱹᱱᱢᱤ ᱠᱚ ᱟᱯᱱᱟᱨᱟᱜ ᱟᱭᱳ ᱟᱲᱟᱝ ᱨᱮᱱᱟᱜ ᱪᱤᱠᱤ ᱠᱚ ᱥᱮᱬᱟᱭ ᱢᱟ᱾ ᱛᱤᱦᱤᱧ ᱱᱚᱰᱮ ᱜᱟᱯᱟᱞᱢᱟᱨᱟᱣ ᱦᱩᱭᱩᱜ ᱠᱟᱱ ᱫᱚ ᱢᱤᱫᱴᱮᱱ ᱱᱚᱣᱟ ᱮᱣᱟᱨᱱᱮᱥ ᱯᱨᱳᱜᱨᱟᱢ ᱠᱟᱱᱟ, ᱡᱟᱜᱽᱣᱟᱨ ᱵᱟᱹᱭᱥᱤ ᱠᱟᱱᱟ, ᱡᱮ ᱥᱟᱱᱛᱟᱲ ᱥᱟᱶᱛᱟ ᱨᱮ ᱛᱤᱦᱤᱧ ᱛᱤᱱᱟᱹᱜ ᱢᱟᱹᱱᱢᱤ ᱢᱮᱱᱟᱜ ᱵᱚᱱ, ᱛᱤᱦᱤᱧ ᱟᱵᱚ ᱥᱟᱱᱛᱟᱲ ᱥᱟᱶᱛᱟ ᱨᱮᱭᱟᱜ ᱛᱤᱦᱤᱧ ᱡᱟᱦᱟᱸ ᱫᱚ ᱡᱚᱱᱢᱚ ᱠᱷᱚᱱ ᱜᱩᱡᱩᱜ ᱦᱟᱹᱵᱤᱡ ᱡᱟᱦᱟᱸ ᱨᱟᱹᱭᱨᱤᱛ ᱢᱮᱱᱟᱜ, ᱡᱟᱦᱟᱸ ᱦᱟᱯᱲᱟᱢ ᱠᱚᱠᱚ ᱛᱮᱭᱟᱨ ᱦᱚᱴᱚ ᱟᱠᱟᱫ, ᱟᱵᱚᱣᱟᱜ ᱡᱟᱦᱟᱸ ᱢᱟᱹᱡᱷᱤ ᱟᱹᱨᱤ ᱠᱷᱚᱱ ᱮᱦᱚᱵ ᱠᱟᱛᱮᱫ ᱡᱟᱦᱟᱸ ᱨᱟᱭᱨᱤᱛ ᱛᱮᱭᱟᱨ ᱟᱠᱟᱱ, ᱱᱚᱣᱟ ᱫᱚ ᱛᱤᱦᱤᱧ ᱵᱟᱹᱭ ᱵᱟᱹᱭ ᱛᱮ ᱢᱟᱱᱮ ᱵᱚᱨᱚᱯᱷ ᱞᱮᱠᱟ ᱞᱮ ᱟᱫᱚᱜ ᱥᱮᱫ ᱢᱚᱦᱰᱟᱣ ᱟᱠᱟᱫ ᱛᱮ, ᱱᱚᱣᱟ ᱠᱚ ᱵᱟᱧᱪᱟᱣ ᱫᱚᱦᱚ ᱟᱨ ᱨᱩᱠᱷᱤᱭᱟᱹ ᱫᱚᱦᱚᱭ ᱞᱟᱹᱜᱤᱫ ᱜᱮ ᱛᱤᱦᱤᱧ ᱢᱤᱢᱤᱫ ᱜᱚᱴᱮᱱ ᱮᱞᱟᱠᱟ ᱮᱞᱟᱠᱟ, ᱟᱛᱳ ᱟᱛᱳ ᱨᱮ ᱥᱮᱱ ᱠᱟᱛᱮᱫ ᱛᱤᱦᱤᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱳᱭ, ᱡᱟᱦᱮᱨ ᱥᱟᱹᱜᱩᱱ ᱵᱟᱹᱭᱥᱤ ᱦᱳᱭ, ᱟᱨ ᱱᱟᱣᱟ ᱜᱮ ᱢᱤᱫᱴᱮᱱ ᱛᱮᱭᱟᱨ ᱟᱠᱟᱱ ᱟᱥᱟᱢ ᱯᱚᱱᱚᱛ ᱨᱮ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ, ᱱᱚᱣᱟ ᱦᱳᱭ, ᱟᱞᱮ ᱟᱛᱳ ᱟᱛᱳ ᱞᱮ ᱫᱟᱬᱟᱱ ᱠᱟᱱᱟ, ᱟᱛᱳ ᱟᱛᱳ ᱱᱚᱣᱟ ᱮᱣᱟᱨᱱᱮᱥ ᱯᱨᱳᱜᱨᱟᱢ ᱞᱮ ᱮᱢᱟ ᱠᱚ ᱠᱟᱱᱟ ᱡᱮ ᱟᱵᱚᱣᱟᱜ ᱥᱟᱱᱛᱟᱲ ᱥᱟᱶᱛᱟ ᱡᱟᱦᱟᱸ ᱫᱚ ᱦᱟᱯᱲᱟᱢ ᱠᱚᱠᱚ ᱛᱮᱭᱟᱨ ᱦᱚᱴᱚ ᱟᱠᱟᱫ, ᱱᱚᱣᱟ ᱫᱚ ᱵᱟᱧᱪᱟᱣ ᱟᱨ ᱨᱟᱹᱠᱷᱤ ᱡᱚᱜᱟᱣ ᱦᱩᱭᱩᱜ ᱜᱮᱭᱟ, ᱟᱨ ᱵᱟᱝᱠᱷᱟᱱ ᱟᱵᱚ ᱢᱤᱫ ᱫᱤᱱ ᱦᱤᱞᱳᱜ ᱱᱚᱣᱟ ᱫᱷᱩᱲᱤ ᱫᱷᱟᱹᱨᱛᱤ ᱨᱮ ᱟᱵᱚᱣᱟᱜ ᱩᱯᱨᱩᱢ ᱫᱚ ᱵᱟᱝ ᱛᱟᱦᱮᱱᱟ᱾ ᱡᱟᱦᱟᱸ ᱦᱤᱞᱳᱜ ᱟᱵᱚᱣᱟᱜ ᱩᱯᱨᱩᱢ ᱵᱟᱝ ᱛᱟᱦᱮᱱᱟ, ᱩᱱ ᱦᱤᱞᱳᱜ ᱫᱚ ᱟᱫᱚ ᱱᱚᱣᱟ ᱫᱷᱟᱹᱨᱛᱤ ᱨᱮ ᱥᱟᱱᱛᱟᱲ ᱢᱮᱱᱛᱮ ᱟᱫᱚ ᱚᱠᱚᱭ ᱦᱚᱸ ᱵᱟᱝ ᱵᱚᱱ ᱧᱮᱞ ᱧᱟᱢᱚᱜᱼᱟ᱾ ᱛᱚ ᱦᱚᱸᱜᱼᱚ ᱱᱚᱣᱟ ᱠᱚ ᱵᱷᱚᱵᱤᱥᱥᱚᱛ ᱪᱤᱱᱛᱟᱹ ᱵᱷᱟᱵᱽᱱᱟ ᱩᱭᱦᱟᱹᱨ ᱠᱟᱛᱮ ᱜᱮ ᱛᱮᱦᱮᱧ ᱥᱟᱱᱛᱟᱲ ᱥᱟᱶᱛᱟ ᱟᱨ ᱥᱟᱱᱛᱟᱲ ᱢᱟᱹᱱᱢᱤ ᱡᱟᱹᱛ ᱞᱮᱠᱟᱛᱮ ᱵᱟᱧᱪᱟᱣ ᱠᱚ ᱛᱟᱦᱮᱱᱟ ᱢᱮᱱ ᱠᱟᱛᱮ ᱱᱚᱣᱟ ᱠᱟᱹᱢᱤ ᱦᱚᱨᱟ ᱞᱮ ᱥᱟᱯᱲᱟᱣ ᱟᱠᱟᱫᱼᱟ᱾ ᱟᱨ ᱱᱚᱣᱟ ᱪᱷᱩᱴᱟᱹᱣ ᱛᱤᱱ ᱦᱟᱹᱵᱤᱡ ᱟᱞᱮ ᱵᱟᱞᱮ ᱯᱩᱨᱟᱹᱣ ᱩᱱ ᱦᱟᱹᱵᱤᱡ ᱠᱟᱹᱢᱤ ᱛᱮᱜᱮ ᱞᱮ ᱛᱟᱦᱮᱱᱟ᱾ ᱱᱚᱣᱟ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱥᱩᱨᱭᱚ ᱥᱤᱝ ᱵᱮᱥᱨᱟ ᱡᱷᱟᱲᱠᱷᱚᱸᱰ ᱨᱚᱛᱱᱚ ᱥᱤᱨᱯᱟᱹ ᱠᱚ ᱮᱢᱟᱭ ᱞᱟᱹᱜᱤᱫ᱾ ᱡᱷᱟᱲᱠᱷᱚᱸᱰ ᱵᱷᱤᱱᱟᱹ ᱯᱚᱱᱚᱛ ᱵᱮᱱᱟᱣ ᱞᱟᱹᱜᱤᱫ ᱥᱩᱨᱭᱚ ᱥᱤᱝ ᱵᱮᱥᱨᱟ ᱦᱟᱜ ᱟᱹᱰᱤ ᱜᱟᱱ ᱮᱱᱮᱢ ᱢᱮᱱᱟᱜ ᱛᱟᱭᱟ, ᱚᱱᱟᱛᱮ ᱱᱚᱣᱟ ᱢᱟᱹᱱ ᱫᱚᱠᱚ ᱮᱢᱟᱭ ᱠᱟᱱᱟ᱾ ᱫᱟᱨᱟᱭ ᱠᱟᱱ 30 ᱚᱠᱴᱳᱵᱚᱨ ᱦᱤᱞᱳᱜ ᱞᱳᱠ ᱥᱮᱵᱟ ᱥᱚᱢᱤᱛᱤ ᱦᱚᱛᱮᱛᱮ ᱱᱚᱣᱟ ᱡᱷᱟᱲᱠᱷᱚᱸᱰ ᱨᱚᱛᱱᱚ ᱥᱚᱢᱢᱟᱱ ᱫᱚᱠᱚ ᱮᱢᱟᱭᱟ᱾ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ ᱞᱳᱠ ᱥᱮᱵᱟ ᱥᱚᱢᱤᱛᱤ ᱨᱤᱱᱤᱡ ᱯᱨᱮᱥᱤᱰᱮᱱᱴ ᱦᱚᱨᱤᱱᱟᱨᱟᱭᱚᱱ ᱥᱤᱝ᱾ ᱵᱟᱰᱟᱭ ᱛᱮᱱᱟᱜ ᱠᱟᱛᱷᱟ ᱠᱟᱱᱟ, ᱥᱩᱨᱭᱚ ᱥᱤᱝ ᱵᱮᱥᱨᱟ ᱫᱚ ᱡᱷᱟᱲᱠᱷᱚᱸᱰ ᱵᱷᱤᱱᱟᱹ ᱯᱚᱱᱚᱛ ᱵᱮᱱᱟᱣ ᱨᱮ ᱮᱱᱮᱢ ᱢᱮᱱᱟᱜ ᱛᱟᱭᱟ ᱟᱹᱰᱤ ᱟᱭᱢᱟ᱾ ᱟᱨ ᱩᱱᱤᱭᱟᱜ ᱟᱹᱭᱩᱨ ᱛᱮᱜᱮ ᱡᱷᱟᱲᱠᱷᱚᱸᱰ ᱵᱷᱤᱱᱟᱹ ᱯᱚᱱᱚᱛ ᱵᱮᱱᱟᱣ ᱞᱟᱹᱜᱤᱫ ᱟᱹᱫᱤᱵᱟᱹᱥᱤ ᱠᱚ ᱦᱩᱞᱥᱟᱹᱭ ᱞᱮᱫᱟ᱾ ᱥᱩᱨᱭᱚ ᱥᱤᱝ ᱵᱮᱥᱨᱟ ᱫᱚ ᱢᱤᱫᱴᱟᱝ ᱚᱱᱚᱞᱤᱭᱟᱹ ᱦᱚᱸ ᱠᱟᱱᱟᱭ᱾ ᱩᱱᱤ ᱫᱚ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ ᱯᱩᱛᱷᱤ ᱥᱟᱱᱛᱟᱞᱤ ᱛᱮᱭ ᱚᱱᱩᱵᱟᱫ ᱞᱮᱫᱟ᱾ ᱟᱨ ᱚᱱᱠᱟ ᱜᱮ ᱦᱚᱨᱤᱵᱚᱝᱥ ᱨᱟᱭ ᱵᱚᱪᱪᱚᱱᱟᱜ ᱯᱩᱛᱷᱤ ᱢᱚᱫᱷᱩᱥᱟᱞᱟ ᱦᱚᱸ ᱥᱟᱱᱛᱟᱞᱤ ᱛᱮᱭ ᱚᱱᱩᱵᱟᱫ ᱟᱠᱟᱫᱟ, ᱡᱟᱦᱟᱸ ᱨᱮᱱᱟᱜ ᱧᱩᱛᱩᱢ ᱮ ᱫᱚᱦᱚ ᱞᱮᱫᱟ ᱢᱟᱛᱠᱚᱢ ᱨᱟᱥᱟ᱾ ᱟᱨ ᱱᱤᱛ ᱦᱚᱸ ᱩᱱᱤ ᱥᱟᱱᱛᱟᱲᱤ ᱡᱮᱜᱮᱛ ᱵᱤᱨᱫᱟᱹᱜᱟᱲ ᱵᱮᱱᱟᱣ ᱨᱮ ᱟᱹᱰᱤ ᱠᱩᱨᱩᱢᱩᱴᱩᱭ ᱪᱷᱩᱴᱟᱹᱣ ᱟᱠᱟᱱᱟ᱾ ᱱᱚᱣᱟ ᱵᱤᱨᱫᱟᱹᱜᱟᱲ ᱫᱚ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟ ᱞᱮᱫᱟ ᱟᱹᱛᱩ ᱨᱮ ᱵᱮᱱᱟᱜ ᱠᱟᱱᱟ᱾ ᱫᱟᱨᱟᱭ ᱠᱟᱱ 30 ᱚᱠᱴᱳᱵᱚᱨ ᱦᱤᱞᱳᱜ ᱥᱩᱨᱭᱚ ᱥᱤᱝ ᱵᱮᱥᱨᱟ ᱡᱷᱟᱲᱠᱷᱚᱸᱰ ᱨᱚᱛᱱᱚ ᱥᱚᱢᱢᱟᱱ ᱠᱚ ᱮᱢᱟᱭ ᱞᱟᱹᱜᱤᱫᱼᱟ᱾ ᱵᱟᱰᱟᱭ ᱛᱮᱱᱟᱜ ᱠᱟᱛᱷᱟ ᱠᱟᱱᱟ, ᱱᱚᱣᱟ ᱡᱷᱟᱲᱠᱷᱚᱸᱰ ᱟᱱᱫᱳᱞᱚᱱ ᱨᱮ, ᱢᱮᱱᱫᱚ ᱡᱷᱟᱲᱠᱷᱚᱸᱰ ᱵᱷᱤᱱᱟᱹ ᱯᱚᱱᱚᱛ ᱵᱮᱱᱟᱣ ᱨᱮ ᱥᱩᱨᱭᱚ ᱥᱤᱝ ᱵᱮᱥᱨᱟ ᱦᱟᱜ ᱟᱹᱰᱤ ᱟᱭᱢᱟ ᱮᱱᱮᱢ ᱢᱮᱱᱟᱜᱼᱟ᱾ ᱟᱨ ᱥᱟᱱᱟᱢ ᱦᱚᱲ ᱜᱮᱵᱚᱱ ᱵᱟᱰᱟᱭᱟ, ᱡᱷᱟᱲᱠᱷᱚᱸᱰ ᱫᱚ 15 ᱱᱚᱵᱷᱮᱢᱵᱚᱨ 2000 ᱥᱟᱹᱦᱤᱛ ᱨᱮ ᱵᱷᱤᱱᱟᱹ ᱯᱚᱱᱚᱛ ᱞᱮᱠᱟᱛᱮ ᱪᱷᱟᱹᱴᱭᱟᱹᱨ ᱞᱮᱱ ᱛᱟᱦᱮᱱᱟ᱾ ᱟᱨ ᱱᱤᱛᱚᱜ ᱱᱚᱣᱟ ᱠᱚ ᱵᱟᱵᱚᱛ ᱛᱮᱜᱮ, ᱡᱷᱟᱲᱠᱷᱚᱸᱰ ᱟᱱᱫᱳᱞᱚᱱ ᱵᱟᱵᱚᱛ ᱛᱮ ᱟᱨ ᱥᱩᱨᱭᱚ ᱥᱤᱝ ᱵᱮᱥᱨᱟ ᱵᱟᱵᱚᱛ ᱛᱮ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱤᱧ ᱥᱟᱞᱟᱜ ᱱᱤᱛᱚᱜ ᱞᱟᱭᱤᱵᱷ ᱨᱮ ᱡᱚᱯᱲᱟᱣ ᱢᱮᱱᱟᱭᱟ ᱥᱩᱨᱭᱚ ᱥᱤᱝ ᱵᱮᱥᱨᱟ᱾ ᱜᱚᱢᱠᱮ ᱡᱚᱦᱟᱨ ᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱜᱟᱞᱚᱪ ᱟᱠᱷᱲᱟ ᱨᱮ᱾ ᱞᱟᱹᱭ ᱟᱹᱞᱤᱧ, ᱱᱚᱜᱼᱚᱭ ᱡᱟᱦᱟᱸ ᱡᱷᱟᱲᱠᱷᱚᱸᱰ ᱟᱱᱫᱳᱞᱚᱱ, ᱡᱟᱦᱟᱸ ᱠᱷᱟᱹᱛᱤᱨ ᱛᱮ ᱛᱮᱦᱮᱧ ᱟᱹᱫᱤᱵᱟᱹᱥᱤ ᱠᱚᱣᱟᱜ ᱢᱤᱫᱴᱟᱝ ᱵᱷᱤᱱᱟᱹ ᱯᱚᱱᱚᱛ ᱵᱮᱱᱟᱣ ᱟᱠᱟᱱᱟ, ᱪᱤᱠᱟᱹᱛᱮ ᱩᱭᱦᱟᱹᱨ ᱦᱮᱡ ᱞᱮᱱᱟ ᱱᱚᱣᱟ ᱡᱮ ᱟᱹᱫᱤᱵᱟᱹᱥᱤ ᱠᱚᱣᱟᱜ ᱢᱤᱫᱴᱟᱝ ᱵᱷᱤᱱᱟᱹ ᱯᱚᱱᱚᱛ ᱞᱟᱹᱠᱛᱤ ᱠᱟᱱᱟ? ᱟᱨ ᱚᱠᱚᱭ ᱠᱚ ᱡᱚᱯᱲᱟᱣ ᱠᱚ ᱛᱟᱦᱮᱸ ᱠᱟᱱᱟ ᱚᱱᱟ ᱡᱷᱟᱲᱠᱷᱚᱸᱰ ᱟᱱᱫᱳᱞᱚᱱ ᱨᱮ ᱟᱹᱵᱤᱱ ᱥᱟᱞᱟᱜ ᱟᱨᱦᱚᱸ? ᱱᱚᱣᱟ ᱫᱚ ᱛᱟᱦᱮᱸ ᱠᱟᱱᱟ, ᱢᱟᱱᱮ, 50 ᱵᱚᱪᱷᱚᱨ ᱡᱟᱦᱟᱸ ᱠᱚ ᱢᱮᱛᱟᱜᱼᱟ ᱦᱟᱯᱮᱱ ᱥᱮᱧᱪᱩᱨᱤ, ᱱᱚᱣᱟ ᱞᱟᱦᱟ ᱠᱷᱚᱡ ᱜᱮ ᱡᱷᱟᱲᱠᱷᱚᱸᱰ ᱟᱱᱫᱳᱞᱚᱱ ᱛᱟᱦᱮᱸ ᱠᱟᱱᱟ᱾ ᱥᱮᱫᱟᱭ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱹ, ᱚᱱᱟ ᱛᱟᱭᱚᱢ ᱛᱮ ᱟᱨᱚ ᱦᱮᱡ ᱮᱱᱟ ᱱᱚᱣᱟ ᱮᱱᱤ ᱦᱚᱨᱚ ᱵᱟᱜᱩᱱ ᱥᱩᱢᱨᱟᱹᱭ, ᱛᱷᱟᱨᱰ ᱯᱷᱮᱡᱽ ᱨᱮ ᱦᱮᱡ ᱮᱱᱟ ᱥᱤᱵᱩ ᱥᱚᱨᱮᱱ, ᱵᱤᱱᱳᱫ ᱵᱤᱦᱟᱨᱤ ᱢᱟᱦᱟᱛᱚ, ᱮ ᱠᱮ ᱨᱟᱭ, ᱯᱷᱳᱨᱛᱷ ᱯᱷᱮᱡᱽ ᱨᱮ ᱱᱚᱜᱼᱚᱭ ᱡᱮ All Bodo Student Union, All Assam Student Union, ᱟᱥᱩ, ᱟᱥᱟᱢ ᱨᱮ ᱯᱨᱚᱯᱷᱩল্ল ᱢᱟᱦᱟᱱᱛᱚ ᱟᱱᱫᱳᱞᱚᱱ, ᱵᱳᱰᱳᱞᱮᱱᱰ ᱟᱱᱫᱳᱞᱚᱱ, ᱩᱱ ᱡᱚᱠᱷᱟᱡ ᱜᱮ ᱤᱧ 1986 ᱨᱮ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱤᱧ ᱵᱮᱱᱟᱣ ᱠᱮᱫᱟ, ᱟᱡᱥᱩ, AJSU, ᱟᱡᱥᱩ᱾ ᱩᱱ ᱫᱚ ᱤᱧ ᱨᱟᱸᱪᱤ ᱵᱤᱥᱥᱚᱵᱤᱫᱽᱫᱟᱞᱚᱭ ᱠᱷᱚᱡᱟᱜ ᱥᱟᱱᱛᱟᱲᱤ ᱛᱮ MA ᱰᱤᱜᱽᱨᱤᱧ ᱯᱟᱥ ᱠᱮᱫᱟ᱾ ᱞᱮᱠᱪᱟᱨᱟᱨᱥᱤᱯ ᱵᱟᱹᱧ ᱦᱟᱛᱟᱣ ᱞᱮᱫ ᱛᱮ ᱤᱧ ᱜᱚᱴᱷᱚᱱ ᱞᱮᱫᱟ ᱥᱤᱫᱩ ᱠᱟᱹᱱᱦᱩ ᱤᱱᱴᱟᱨ ᱠᱚᱞᱮᱡᱽ ᱢᱚᱥᱟᱵᱚᱱᱤ ᱨᱤᱧ ᱜᱚᱴᱷᱚᱱ ᱞᱮᱫᱟ, ᱛᱷᱟᱯᱚᱱ ᱞᱤᱫᱟᱹᱧ᱾ ᱚᱱᱟ ᱨᱤᱱ ᱞᱮᱠᱪᱟᱨᱟᱨᱥᱤᱯ ᱮᱯᱚᱭᱮᱱᱴᱢᱮᱱᱴ ᱠᱚ ᱮᱢᱟᱫᱤᱧᱟ, ᱢᱮᱱᱠᱷᱟᱱ ᱤᱧ ᱫᱚ ᱞᱮᱠᱪᱟᱨᱟᱨᱥᱤᱯ ᱫᱚ ᱢᱟᱥᱴᱟᱨ ᱢᱚᱦᱟᱥᱚᱭ ᱫᱚ ᱵᱟᱹᱧ ᱵᱮᱱᱟᱣ ᱞᱮᱱᱟ᱾ ᱤᱧ ᱫᱩᱧ ᱩᱭᱦᱟᱹᱨ ᱠᱮᱫᱮᱭᱟ ᱱᱮᱛᱟᱡᱤ ᱥᱩᱵᱷᱟᱥ ᱪᱚᱱᱫᱨᱚ ᱵᱳᱥ, ᱟᱡᱟᱫ ᱦᱤᱱᱫ ᱯᱷੌᱡᱽ, ᱚᱱᱟ ᱟᱡᱟᱫ ᱦᱤᱱᱫ ᱯᱷੌᱡᱽ ᱞᱮᱠᱟ ᱜᱚᱨᱚᱢ ᱫᱚᱞᱤᱧ ᱵᱮᱱᱟᱣ ᱠᱮᱫᱟ᱾ ᱧᱮᱞ ᱠᱤᱫᱟᱹᱧ ᱟᱭᱢᱟ ᱡᱷᱟᱲᱠᱷᱚᱸᱰ ᱱᱟᱢᱫᱷᱟᱨᱤ ᱯᱟᱨᱴᱤ ᱠᱚ, ᱱᱩᱠᱩ ᱫᱚ MLA, MP ᱠᱚ ᱵᱮᱱᱟᱣ ᱠᱚ ᱟᱨ ᱯᱟᱨᱞᱟᱢᱮᱱᱴ ᱨᱮ, ᱮᱥᱮᱢᱵᱞᱤ ᱨᱮ ᱱᱩᱠᱩᱣᱟᱜ ᱢᱚᱪᱟ ᱫᱚ ᱵᱟᱝ ᱠᱷᱩᱞᱟᱹᱜᱼᱟ, ᱵᱟᱠᱚ ᱨᱚᱲᱟ᱾ ᱟᱨ ᱱᱩᱠᱩ ᱫᱚ ᱡᱷᱟᱲᱠᱷᱚᱸᱰ ᱟᱞᱟᱜᱽ ᱨᱟᱡᱽ ᱵᱟᱝᱟ, ᱵᱟᱝᱜᱟᱞ ᱵᱮᱱᱟᱣ ᱮᱱᱟ, ᱩᱲᱤᱥᱥᱟ ᱵᱮᱱᱟᱣ ᱮᱱᱟ, ᱱᱚᱣᱟ ᱱᱟᱜᱟᱢᱤᱧ ᱯᱟᱲᱦᱟᱣ ᱠᱮᱫᱟ, ᱠᱚᱱᱥᱴᱤᱴᱤᱭᱩᱥᱚᱱ᱾ ᱟᱫᱚ 1986 ᱨᱮ ᱤᱧᱟᱹᱜ ᱟᱹᱭᱩᱨ ᱛᱮ, ᱤᱧᱟᱹᱜ ᱩᱭᱦᱟᱹᱨ ᱛᱮ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱤᱧ ᱵᱮᱱᱟᱣ ᱠᱮᱫᱟ᱾ ᱟᱨ ᱱᱚᱝᱠᱟᱧ ᱟᱱᱫᱳᱞᱚᱱ ᱠᱮᱫᱟ ᱡᱮ ᱜᱚᱨᱠᱷᱟᱞᱮᱱᱰ, ᱥᱩᱵᱷᱟᱥ ᱜᱷᱤᱥᱤᱝ ᱴᱷᱮᱱ ᱤᱧ ᱪᱟᱞᱟᱣ ᱮᱱᱟ ᱜᱚᱨᱠᱷᱟᱞᱮᱱᱰ, ᱩᱱᱤ ᱥᱟᱞᱟᱜ ᱤᱧ ᱧᱟᱯᱟᱢ ᱮᱱᱟ᱾ ᱯᱨᱚᱯᱷᱩল্ᱞᱚ ᱢᱟᱦᱟᱱᱛᱚ ᱥᱟᱶ 1986 ᱨᱤᱧ ᱧᱟᱯᱟᱢ ᱮᱱᱟ᱾ ᱠᱚᱠᱲᱟᱡᱷᱟᱲ ᱤᱧ ᱪᱟᱞᱟᱣ ᱮᱱᱟ ᱵᱳᱰᱳᱞᱮᱱᱰ ᱠᱚ ᱥᱟᱞᱟᱜ, ᱱᱮᱛᱟ ᱠᱚ, ᱟᱨ ᱠᱚ ᱞᱟᱹᱭ ᱠᱮᱫᱟ ᱡᱮ ᱠᱚᱭ ᱛᱮᱫᱚ ᱡᱷᱟᱲᱠᱷᱚᱸᱰ ᱫᱚ ᱵᱟᱭ ᱧᱟᱢᱚᱜᱚᱜᱼᱟ, ᱞᱟᱹᱲᱦᱟᱹᱭ ᱛᱮ ᱧᱟᱢᱚᱜᱚᱜᱼᱟ᱾ ᱥᱤᱫᱩ ᱠᱟᱹᱱᱦᱩ ᱞᱮᱠᱟ ᱞᱟᱹᱲᱦᱟᱹᱭ ᱯᱮ, ᱵᱤᱨᱥᱟ ᱢᱩᱱᱰᱟ ᱞᱮᱠᱟ ᱞᱟᱹᱲᱦᱟᱹᱭ ᱯᱮ, ᱟᱹᱫᱤᱵᱟᱹᱥᱤ ᱦᱩᱞᱜᱟᱹᱨᱤᱭᱟᱹ ᱵᱮᱱᱟᱜ ᱯᱮ, ᱟᱨ ᱛᱚᱵᱮ ᱮᱱᱟᱝ ᱜᱮ ᱡᱷᱟᱲᱠᱷᱚᱸᱰ ᱯᱮ ᱧᱟᱢᱟ᱾ 1989 ᱨᱮ 72 ᱜᱷᱚᱱᱴᱟ ᱡᱷᱟᱲᱠᱷᱚᱸᱰ ᱵᱚᱱᱫ ᱤᱧ ᱠᱚᱞ ᱠᱮᱫᱟ ᱤᱧᱟᱹᱜ ᱟᱹᱭᱩᱨ ᱛᱮ᱾ ᱟᱨ ᱡᱷᱟᱲᱠᱷᱚᱸᱰ ᱨᱮᱭᱟᱜ ᱥᱟᱱᱟᱢᱟᱜ ᱨᱮᱞ ᱞᱟᱭᱤᱱ ᱠᱚ, ᱨᱳᱰ, ᱨᱮᱞ ᱞᱟᱭᱤᱱ, ᱥᱚᱲᱚᱠ, ᱥᱚᱨᱠᱟᱨᱤ ᱫᱚᱯᱛᱚᱨ, ᱡᱚᱛᱚ ᱡᱩᱞ ᱮᱱᱟ, ᱥᱮᱸᱜᱮᱞ ᱛᱮ ᱡᱩᱞ ᱟᱛᱟᱨ ᱮᱱᱟ, ᱟᱨ ᱨᱮᱞ ᱜᱟᱹᱰᱤ ᱵᱚᱱᱫᱚ ᱮᱱᱟ᱾ ᱟᱨ ᱩᱱ ᱫᱚ ᱨᱟᱡᱤᱵ ᱜᱟᱱᱫᱷᱤ ᱯᱨᱟᱭᱤᱢ ᱢᱤᱱᱤᱥᱴᱟᱨ ᱛᱟᱦᱮᱸ ᱠᱟᱱᱟ, ᱵᱩᱴᱟ ᱥᱤᱝ ᱦᱳᱢ ᱢᱤᱱᱤᱥᱴᱟᱨ᱾ BBC London ᱠᱷᱚᱱ ᱮᱱᱟᱣᱩᱱᱥ ᱮᱱᱟ, ᱵᱟᱝᱢᱟ ᱠᱮᱱᱫᱨᱚ ᱥᱚᱨᱠᱟᱨ, ᱛᱟᱞᱢᱟ ᱥᱚᱨᱠᱟᱨ, ᱡᱷᱟᱲᱠᱷᱚᱸᱰ ᱨᱟᱡᱽ ᱤᱫᱤ ᱠᱟᱛᱮ ᱥᱩᱨᱡᱚ ᱥᱤᱝ ᱵᱮᱥᱨᱟ, ᱟᱡᱥᱩ ᱞᱤᱰᱟᱨ, ᱫᱤᱞᱞᱤ ᱫᱚᱨᱵᱟᱨ ᱨᱮᱠᱚ ᱦᱚᱦᱚ ᱟᱠᱟᱫᱮᱭᱟ᱾ ᱱᱚᱣᱟ ᱫᱚ ᱦᱤᱥᱴᱨᱤ ᱨᱮ ᱟᱹᱰᱤ ᱢᱟᱨᱟᱝ ᱴᱟᱨᱱᱤᱝ ᱯᱚᱭᱮᱱᱴ ᱦᱩᱭᱱᱟ᱾ 50 ᱵᱚᱪᱷᱚᱨ ᱫᱷᱟᱹᱵᱤᱡ ᱜᱚᱢᱠᱮ ᱠᱚ MLA, MP ᱠᱚ ᱵᱮᱱᱟᱣ ᱠᱮᱫ ᱠᱚᱣᱟ, ᱢᱮᱱᱠᱷᱟᱱ ᱡᱷᱟᱲᱠᱷᱚᱸᱰ ᱵᱟᱝ ᱵᱮᱱᱟᱣ ᱞᱮᱱᱟ᱾ ᱤᱧᱟᱹᱜ ᱟᱹᱭᱩᱨ ᱛᱮ 1989 ᱨᱮ ᱫᱤᱞᱞᱤ ᱨᱤᱧ ᱫᱚᱨᱵᱟᱨ ᱠᱮᱫᱟ᱾ ᱟᱨ ᱤᱧᱟᱹᱜ ᱟᱹᱭᱩᱨ ᱛᱮ ᱫᱚᱨᱵᱟᱨ ᱮᱱᱟ᱾ ᱟᱨ ᱚᱱᱟᱛᱮ MLA ᱦᱚᱧ ᱛᱟᱦᱮᱸ ᱠᱟᱱᱟ, ᱜᱷᱟᱴᱥᱤᱞᱟᱹ ᱠᱷᱚᱡ MLA᱾ ᱢᱮᱱᱠᱷᱟᱡ ᱚᱱᱟ MLA ᱫᱚ ᱡᱷᱟᱲᱠᱷᱚᱸᱰ ᱟᱞᱟᱜᱽ ᱨᱟᱡᱽ ᱠᱷᱟᱹᱛᱤᱨ ᱛᱮ ᱚᱱᱟᱧ ᱯᱚᱫᱚᱛᱛᱮᱭᱟᱜᱽ ᱠᱮᱫᱟ, ᱥᱮᱠᱨᱤᱯᱷᱟᱭᱤᱥ ᱠᱤᱫᱟᱹᱧ, ᱚᱱᱟᱧ ᱨᱤᱡᱟᱭᱱᱮᱥᱚᱱ ᱤᱧ ᱮᱢ ᱠᱮᱫᱟ᱾ ᱱᱚᱣᱟ ᱤᱧᱟᱹᱜ ᱡᱷᱟᱲᱠᱷᱚᱸᱰ ᱨᱟᱡᱽ ᱵᱮᱱᱟᱣ ᱨᱮ ᱢᱤᱫᱴᱟᱝ ᱚᱵᱚᱫᱟᱱ ᱢᱮᱱᱟᱜ ᱛᱤᱧᱟᱹ᱾ ᱟᱨ ᱚᱱᱟ ᱢᱟ ᱵᱩᱡᱷᱟᱹᱣᱮᱱ ᱜᱮᱭᱟ, ᱟᱹᱵᱤᱱ ᱱᱩᱱᱟᱹᱜ ᱢᱟᱨᱟᱝ ᱯᱟᱹᱣᱲᱤ ᱵᱤᱱ ᱞᱟᱦᱟ ᱞᱮᱫ ᱛᱮᱜᱮ ᱛᱮᱦᱮᱧ ᱱᱚᱝᱠᱟ ᱡᱷᱟᱲᱠᱷᱚᱸᱰ ᱟᱹᱫᱤᱵᱟᱹᱥᱤ ᱠᱚᱣᱟᱜ ᱢᱤᱫᱴᱟᱝ ᱵᱷᱤᱱᱟᱹ ᱯᱚᱱᱚᱛ ᱞᱮᱠᱟᱛᱮ ᱵᱮᱱᱟᱣ ᱟᱠᱟᱱᱟ᱾ ᱢᱮᱱᱠᱷᱟᱱ ᱱᱚᱣᱟ ᱚᱱᱚᱞᱤᱭᱟᱹ ᱩᱭᱦᱟᱹᱨ, ᱡᱟᱦᱟᱸ ᱫᱚ ᱚᱞ ᱯᱩᱛᱷᱤ ᱠᱚ ᱟᱹᱰᱤ ᱜᱟᱱ ᱵᱤᱱ ᱚᱞ ᱟᱠᱟᱜᱼᱟ, ᱱᱚᱣᱟ ᱩᱭᱦᱟᱹᱨ ᱫᱚ ᱪᱮᱫ ᱞᱮᱠᱟᱨᱮ ᱦᱮᱡ ᱮᱱᱟ? ᱱᱚᱜᱼᱚᱭ ᱚᱞ ᱪᱤᱠᱤ 1925 ᱨᱮ ᱡᱚᱠᱷᱚᱡ ᱯᱚᱱᱰᱤᱛ ᱨᱚᱜᱷᱩᱱᱟᱛᱷ ᱢᱩᱨᱢᱩ ᱱᱚᱛᱮ ᱚᱞ ᱪᱤᱠᱤ ᱱᱚᱣᱟᱭ ᱟᱵᱤᱥᱠᱟᱨ ᱠᱮᱫᱟ, ᱥᱤᱨᱡᱚᱱ ᱠᱮᱫᱟᱭ, ᱟᱨ ᱚᱱᱛᱮ ᱥᱟᱹᱫᱷᱩ ᱨᱟᱢᱪᱟᱸᱫᱽ ᱢᱩᱨᱢᱩ ᱯᱚᱥᱪᱤᱢ ᱵᱚᱝᱜᱚ ᱠᱷᱚᱱ ᱩᱱᱤ ᱦᱚᱸ ᱞᱤᱯᱤ ᱚᱰᱚᱠ ᱞᱮᱫᱟᱭ, ᱢᱮᱱᱠᱷᱟᱡ ᱱᱩᱭᱟᱜ ᱜᱮᱠᱚ ᱢᱟᱱᱟᱣ ᱵᱟᱛᱟᱣ ᱠᱮᱫᱟ ᱚᱞ ᱪᱤᱠᱤ᱾ ᱩᱱᱫᱚ ᱥᱴᱩᱰᱮᱱᱴ ᱞᱟᱭᱤᱯᱷ, ᱜᱷᱟᱴᱥᱤᱞᱟᱹ ᱠᱚᱞᱮᱡᱽ ᱨᱮ ᱪᱷᱟᱛᱨᱚ ᱱᱮᱛᱟᱧ ᱛᱟᱦᱮᱸ ᱠᱟᱱᱟ᱾ 1983 ᱨᱮ ᱵᱤᱦᱟᱨ ᱨᱤᱱ ᱜᱚᱵᱷᱚᱨᱱᱚᱨ ᱰᱟᱠᱛᱟᱨ A.R. ᱠᱤᱫᱩᱣᱟᱹᱭ ᱜᱷᱟᱴᱥᱤᱞᱟᱹ ᱠᱚᱞᱮᱡᱽ ᱨᱮ ᱦᱮᱡ ᱮᱱᱟᱭ ᱯᱟᱴᱱᱟ ᱠᱷᱚᱡᱟᱜ ᱦᱮᱞᱤᱠᱟᱯᱴᱟᱨ ᱛᱮ, ᱟᱨ ᱨᱟᱸᱪᱤ ᱵᱤᱥᱥᱚᱵᱤᱫᱽᱫᱟᱞᱚᱭ ᱨᱤᱱ ᱢᱟᱱᱮ ᱡᱚᱛᱚ ᱠᱷᱚᱱᱟᱜ ᱥᱚᱨᱵᱚᱥᱨᱮᱥᱴᱷᱚ ᱪᱷᱟᱛᱨᱚ ᱱᱮᱛᱟ ᱞᱮᱠᱟᱛᱮ ᱤᱧ ᱢᱟᱹᱱ ᱠᱚ ᱮᱢᱟᱫᱤᱧᱟ᱾ ᱩᱱᱫᱚ ᱯᱳᱭᱞᱳ ᱥᱤᱨᱯᱟᱹᱧ ᱧᱟᱢ ᱞᱮᱫᱟ, ᱜᱚᱵᱷᱚᱨᱱᱚᱨᱟᱜ ᱛᱤ ᱛᱮ ᱪᱷᱟᱛᱨᱚ ᱥᱨᱤ ᱩᱯᱟᱫᱷᱤ ᱠᱚ ᱮᱢᱟᱫᱤᱧᱟ᱾ ᱩᱱ ᱠᱷᱚᱡᱟᱜ ᱤᱧᱟᱹᱜ ᱢᱚᱱᱮ ᱨᱮ ᱨᱤᱠᱟᱹᱭᱮᱱᱟ, ᱪᱮᱫᱟᱜ ᱵᱟᱝ ᱚᱞ ᱪᱤᱠᱤ ᱨᱮᱭᱟᱜ ᱤᱧ ᱟᱱᱫᱳᱞᱚᱱᱟ, ᱪᱮᱫᱟᱜ ᱵᱟᱝ ᱡᱟᱱᱟᱢ ᱟᱲᱟᱝ ᱟᱨ ᱡᱟᱱᱟᱢ ᱫᱤᱥᱚᱢ᱾ ᱤᱧᱟᱹᱜ ᱨᱤᱠᱟᱹ ᱛᱟᱦᱮᱸ ᱠᱟᱱᱟ ᱡᱮ ᱵᱷᱟᱨᱚᱛ ᱫᱤᱥᱚᱢ ᱯᱷᱩᱨᱜᱟᱹᱞ ᱮᱱᱟ, ᱡᱚᱛᱚ ᱡᱟᱹᱛᱤ ᱟᱹᱨᱤ ᱦᱚᱲ, ᱵᱟᱝᱜᱟᱞᱤ ᱠᱚ, ᱯᱟᱧᱡᱟᱵᱤ ᱠᱚ, ᱜᱩᱡᱽᱨᱟᱴᱤ ᱠᱚ, ᱟᱥᱟᱢᱤᱭᱟᱹ ᱠᱚ, ᱩᱲᱤᱥᱥᱟ ᱠᱚ, ᱵᱤᱦᱟᱨ ᱠᱚ ᱵᱮᱱᱟᱣ ᱮᱱᱟ, ᱡᱷᱟᱲᱠᱷᱚᱸᱰ ᱪᱮᱫᱟᱜ ᱵᱟᱝ ᱵᱮᱱᱟᱣ ᱞᱮᱱᱟ? ᱡᱟᱱᱟᱢ ᱫᱤᱥᱚᱢ ᱞᱟᱹᱠᱛᱤ ᱠᱟᱱᱟ, ᱡᱟᱱᱟᱢ ᱫᱤᱥᱚᱢ, ᱡᱟᱱᱟᱢ ᱟᱲᱟᱝ ᱛᱮ ᱚᱞᱚᱜ ᱯᱟᱲᱦᱟᱣ ᱥᱮᱪᱮᱫ ᱞᱟᱹᱠᱛᱤ ᱠᱟᱱᱟ᱾ ᱱᱚᱣᱟ ᱠᱟᱜᱚᱡᱽ ᱨᱮ ᱢᱚᱞᱚᱝ ᱨᱮ ᱵᱚᱦᱚᱜ ᱨᱮ ᱱᱤᱭᱟᱹ ᱜᱮ ᱛᱟᱦᱮᱸ ᱠᱟᱱᱟ, ᱡᱟᱱᱟᱢ ᱫᱤᱥᱚᱢ ᱡᱷᱟᱲᱠᱷᱚᱸᱰ, ᱡᱟᱱᱟᱢ ᱟᱲᱟᱝ ᱚᱞ ᱪᱤᱠᱤ ᱛᱮ ᱥᱟᱱᱛᱟᱲ ᱯᱟᱹᱨᱥᱤ᱾ ᱟᱨ ᱚᱱᱟᱛᱮ ᱚᱞᱤᱧ ᱪᱷᱩᱴᱟᱹᱣ ᱮᱱᱟ᱾ ᱱᱚᱝᱠᱟᱧ ᱚᱞᱤᱧ ᱚᱞ ᱠᱮᱫᱟ 2012 ᱨᱮ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱥᱟᱱᱛᱤᱱᱤᱠᱮᱛᱚᱱᱤᱧ ᱪᱟᱞᱟᱣ ᱮᱱᱟ᱾ ᱟᱨ ᱚᱱᱟ ᱫᱚ ᱜᱤᱛᱟᱧᱡᱚᱞᱤ ᱯᱚᱛᱚᱵᱤᱧ ᱟᱹᱜᱩ ᱠᱮᱫᱟ᱾ ᱤᱧ ᱫᱚ 1 ᱴᱩ 7 ᱫᱷᱟᱹᱵᱤᱡ ᱵᱟᱝᱞᱟᱧ ᱯᱟᱲᱦᱟᱣ ᱞᱮᱱ ᱛᱟᱦᱮᱸ ᱠᱟᱱᱟ, ᱢᱮᱱᱠᱷᱟᱱ ᱱᱚᱝᱠᱟᱧ ᱚᱞ ᱠᱮᱫᱟ, ᱱᱚᱝᱠᱟᱧ ᱯᱟᱲᱦᱟᱣ ᱠᱮᱫᱟ, ᱱᱚᱝᱠᱟᱧ ᱛᱚᱨᱡᱚᱢᱟ ᱠᱮᱫᱟ, ᱤᱧᱟᱹᱜ ᱵᱷᱟᱜᱽᱜᱚ ᱨᱮ ᱛᱟᱦᱮᱸ ᱠᱟᱱᱟ ᱯᱟᱞᱮᱱ 2012 ᱨᱮᱫᱚ ᱱᱚᱣᱟ ᱜᱤᱛᱟᱧᱡᱚᱞᱤ ᱫᱚ ᱥᱮᱨᱮᱧ ᱟᱸᱡᱽᱞᱤ ᱞᱮᱠᱟᱛᱤᱧ ᱚᱞ ᱠᱮᱜᱼᱟ᱾ ᱟᱨ ᱱᱚᱣᱟ ᱫᱚ ᱵᱤᱥᱥᱚ ᱵᱷᱟᱨᱚᱛᱤ ᱯᱟᱵᱽᱞᱤᱠᱮᱥᱚᱱ ᱰᱤᱯᱟᱨᱴᱢᱮᱱᱴ ᱠᱳᱞᱠᱟᱛᱟ, ᱱᱩᱠᱩ ᱢᱤᱫᱴᱟᱝ ᱥᱟᱱᱛᱤᱱᱤᱠᱮᱛᱚᱱ ᱨᱮ ᱢᱚᱬᱮ ᱜᱚᱴᱟᱝ ᱢᱚᱦᱟᱥᱚᱭ, ᱱᱩᱠᱩ ᱡᱟᱦᱟᱸᱭ ᱴᱤᱪᱟᱨ ᱠᱟᱱᱟ ᱠᱚ ᱥᱟᱱᱛᱟᱞᱤ ᱰᱤᱯᱟᱨᱴᱢᱮᱱᱴ, ᱱᱚᱰᱮ ᱱᱚᱣᱟ ᱠᱚᱢᱤᱴᱤ ᱠᱚ ᱵᱮᱱᱟᱣ ᱠᱮᱫᱟ᱾ ᱚᱱᱟ ᱠᱚᱢᱤᱴᱤ ᱨᱮ ᱤᱧᱟᱹᱜ ᱯᱚᱛᱚᱵ ᱚᱞ ᱟᱱᱟᱜ ᱯᱟᱱᱰᱩᱞᱤᱯᱤ, ᱚᱱᱟ ᱠᱚ ᱤᱱᱴᱟᱨᱵᱷᱤᱭᱩ ᱠᱤᱫᱤᱧᱟ᱾ ᱟᱨ ᱚᱸᱰᱮ ᱠᱚ ᱯᱟᱥ ᱠᱮᱫᱟ᱾ ᱟᱨ ᱱᱚᱣᱟ ᱫᱚ ᱥᱮᱨᱮᱧ ᱟᱸᱡᱽᱞᱤ, ᱜᱤᱛᱟᱧᱡᱚᱞᱤ ᱫᱚ ᱥᱮᱨᱮᱧ ᱟᱸᱡᱽᱞᱤ, ᱚᱞ ᱪᱤᱠᱤ ᱛᱤᱧ ᱚᱱᱩᱵᱟᱫ ᱠᱮᱫᱟ ᱟᱨ ᱚᱱᱟ ᱫᱚ ᱪᱷᱟᱯᱟᱭᱮᱱᱟ᱾ ᱤᱱᱟᱹ ᱛᱟᱭᱚᱢ 2015 ᱨᱮ ᱵᱤᱥᱥᱚ ᱨᱮᱭᱟᱜ ᱟᱹᱰᱤ ᱧᱩᱛᱩᱢᱟᱱᱟᱜ ᱦᱤᱱᱫᱤ ᱢᱚᱦᱟᱠᱟᱵᱽᱵᱚ, ᱡᱟᱦᱟᱸ ᱢᱚᱫᱷᱩᱥᱟᱞᱟ, ᱚᱱᱟ ᱢᱚᱫᱷᱩᱥᱟᱞᱟ ᱫᱚ ᱢᱟᱛᱠᱚᱢ ᱨᱟᱥᱮ ᱞᱮᱠᱟᱛᱤᱧ ᱧᱩ ᱠᱮᱜᱼᱟ᱾ ᱟᱨ 2015 ᱨᱮ ᱚᱱᱟᱧ ᱛᱚᱨᱡᱚᱢᱟ ᱠᱮᱫᱟ᱾ ᱟᱨ 2017 ᱨᱮᱫᱚ ᱥᱟᱦᱤᱛᱛᱚ ᱮᱠᱟᱰᱮᱢᱤ ᱫᱤᱞᱞᱤ, ᱚᱸᱰᱮ ᱠᱷᱚᱡᱟᱜ ᱤᱧᱟᱹᱜ ᱫᱚ ᱱᱚᱣᱟ ᱢᱚᱫᱷᱩᱥᱟᱞᱟ ᱛᱚᱨᱡᱚᱢᱟ ᱵᱟᱠᱷᱨᱟ ᱱᱚᱣᱟ ᱢᱟᱛᱠᱚᱢ ᱨᱟᱥᱟ ᱯᱚᱛᱚᱵ ᱨᱮ ᱤᱧ ᱫᱚ ᱚᱱᱩᱵᱟᱫ ᱥᱤᱨᱯᱟᱹᱧ ᱧᱟᱢ ᱠᱮᱫᱟ᱾ ᱤᱱᱟᱹ ᱛᱟᱭᱚᱢ ᱤᱧ ᱨᱤᱠᱟᱹ ᱠᱮᱫᱟ ᱡᱮ ᱡᱷᱟᱲᱠᱷᱚᱸᱰ ᱯᱚᱱᱚᱛ ᱧᱟᱢ ᱮᱱᱟ ᱟᱨ ᱱᱚᱣᱟ ᱦᱚᱧ ᱚᱞ ᱠᱮᱫᱟ, ᱢᱮᱱᱠᱷᱟᱱ ᱱᱤᱛ ᱫᱚᱨᱠᱟᱨ ᱠᱟᱱᱟ ᱱᱚᱣᱟ ᱥᱟᱱᱛᱟᱲᱤ ᱯᱟᱹᱨᱥᱤ ᱛᱮ, ᱥᱟᱱᱛᱟᱲᱤ ᱚᱞᱪᱤᱠᱤ ᱛᱮ ᱠᱮᱡᱤ ᱴᱩ ᱯᱤᱡᱤ ᱱᱚᱣᱟ ᱵᱤᱥᱥᱚᱵᱤᱫᱽᱫᱟᱞᱚᱭ ᱵᱮᱱᱟᱣ ᱦᱩᱭᱩᱜᱼᱟ᱾ ᱟᱨ ᱚᱱᱟᱛᱤᱧ ᱨᱤᱠᱟᱹ ᱠᱮᱫᱟ 2017 ᱨᱮᱜᱮ ᱱᱚᱰᱮ ᱫᱷᱤᱨᱤ ᱵᱤᱫ ᱦᱩᱭᱱᱟ᱾ ᱯᱨᱤᱛᱷᱤᱵᱤ ᱢᱟᱹᱡᱷᱤ ᱦᱮᱡ ᱟᱭ ᱟᱥᱟᱢ ᱠᱷᱚᱡᱟᱜ, ᱤᱭᱩᱮᱱ ᱢᱟᱹᱡᱷᱤ ᱦᱮᱡ ᱟᱭ ᱩᱲᱤᱥᱥᱟ ᱠᱷᱚᱡᱟᱜ, ᱱᱤᱛᱭᱟᱱᱚᱱᱫᱚ ᱦᱮᱢᱵᱨᱚᱢ ᱤᱧ ᱰᱟᱠᱮ ᱞᱮᱫᱮᱭᱟ ᱯᱚᱥᱪᱤᱢ ᱵᱚᱝᱜᱚ ᱠᱷᱚᱡᱟᱜ, ᱟᱨ ᱦᱮᱡ ᱞᱮᱱᱟᱭ ᱰᱟᱠᱛᱟᱨ ᱥᱚᱨᱮᱱ ᱟᱢᱮᱨᱤᱠᱟ ᱞᱚᱱᱰᱚᱱ ᱠᱷᱚᱡᱟᱜ ᱦᱮᱡ ᱟᱠᱚ᱾ ᱟᱨ ᱱᱚᱰᱮ ᱩᱰᱷᱟᱹᱣ ᱟᱠᱟᱱᱟ ᱥᱟᱱᱛᱟᱲ ᱡᱮᱜᱮᱛ ᱵᱤᱨᱫᱟᱹᱜᱟᱲ, ᱥᱟᱱᱛᱟᱲ ᱵᱤᱥᱥᱚᱵᱤᱫᱽᱫᱟᱞᱚᱭ, ᱥᱟᱱᱛᱟᱲ ᱤᱭᱩᱱᱤᱵᱷᱟᱨᱥᱤᱴᱤ᱾ ᱤᱧ ᱫᱚ ᱥᱤᱨᱯᱟᱹᱧ ᱧᱟᱢᱮᱫ ᱜᱮᱭᱟ, ᱟᱹᱰᱤ ᱟᱭᱢᱟ ᱥᱤᱨᱯᱟᱹ ᱢᱮᱱᱟᱜᱼᱟ᱾ ᱥᱟᱦᱤᱛᱛᱚ ᱮᱠᱟᱰᱮᱢᱤ ᱥᱤᱨᱯᱟᱹ, ᱡᱷᱟᱲᱠᱷᱚᱸᱰ ᱨᱚᱛᱱᱚ ᱥᱤᱨᱯᱟᱹᱧ ᱧᱟᱢ ᱮᱫᱟ, ᱪᱷᱟᱛᱨᱚ ᱥᱨᱤ ᱩᱯᱟᱫᱷᱤᱧ ᱧᱟᱢ ᱟᱠᱟᱫᱟ᱾ ᱢᱮᱱᱠᱷᱟᱱ ᱤᱧᱟᱹᱜ ᱫᱚ ᱢᱟᱲᱟᱝ ᱨᱤᱠᱟᱹ ᱡᱷᱟᱲᱠᱷᱚᱸᱰ ᱟᱞᱟᱜᱽ ᱨᱟᱡᱽ ᱵᱮᱱᱟᱣ ᱨᱮ ᱡᱟᱦᱟᱸ ᱮᱱᱮᱢ ᱛᱟᱢ ᱢᱮᱱᱟᱜᱼᱟ, ᱡᱟᱦᱟᱸ ᱚᱵᱚᱫᱟᱱ ᱢᱮᱱᱟᱜᱼᱟ, ᱡᱳᱜᱽᱫᱟᱱ ᱢᱮᱱᱟᱜᱼᱟ, ᱚᱱᱟ ᱦᱚᱲ ᱟᱞᱚ ᱠᱚ ᱦᱤᱲᱤᱧ ᱢᱟ᱾ ᱟᱨ ᱱᱚᱣᱟ ᱡᱷᱟᱲᱠᱷᱚᱸᱰ ᱨᱮ ᱡᱟᱱᱟᱢ ᱟᱲᱟᱝ ᱛᱮ ᱟᱵᱚᱣᱟᱜ ᱵᱤᱥᱥᱚᱵᱤᱫᱽᱫᱟᱞᱚᱭ ᱚᱞᱪᱤᱠᱤ ᱛᱮ ᱠᱮᱡᱤ ᱴᱩ ᱯᱤᱡᱤ ᱨᱮᱥᱤᱰᱮᱱᱥᱤᱭᱟᱞ ᱥᱠᱩᱞ ᱵᱮᱱᱟᱣ ᱨᱮᱭᱟᱜ ᱤᱧ ᱨᱤᱠᱟᱹ ᱟᱠᱟᱫᱼᱟ᱾ 5 ᱥᱮᱨᱢᱟ ᱦᱩᱭ ᱟᱠᱟᱱᱟ᱾ ᱚᱱᱟ ᱞᱟᱹᱜᱤᱫ ᱛᱮ ᱠᱚᱠᱚᱭ ᱡᱩᱜᱤᱧ ᱥᱟᱡᱟᱣ ᱟᱠᱟᱱᱟ᱾ ᱢᱤᱢᱤᱫ ᱪᱩᱯᱩᱫ ᱪᱟᱣᱞᱮ ᱮᱢᱚᱜ ᱯᱮ, ᱢᱤᱢᱤᱫ ᱴᱟᱠᱟ ᱯᱩᱭᱥᱟᱹ ᱮᱢᱚᱜ ᱯᱮ, ᱟᱨ ᱫᱮᱞᱟᱝ ᱚᱞᱪᱤᱠᱤ ᱛᱮ ᱠᱮᱡᱤ ᱴᱩ ᱯᱤᱡᱤ ᱨᱮᱥᱤᱰᱮᱱᱥᱤᱭᱟᱞ ᱟᱹᱫᱤᱵᱟᱹᱥᱤ ᱠᱚᱲᱟ ᱠᱩᱲᱤ ᱱᱚᱰᱮ ᱵᱚ ᱥᱮᱪᱮᱫ ᱠᱚᱣᱟ ᱟᱨ ᱵᱚ ᱯᱟᱲᱦᱟᱣ ᱠᱚᱣᱟ᱾ ᱤᱧ ᱫᱚ ᱱᱚᱣᱟ ᱨᱤᱠᱟᱹ ᱛᱤᱧ, ᱱᱚᱣᱟ ᱩᱯᱟᱫᱷᱤ ᱢᱟᱠᱚ ᱮᱢᱟᱫᱤᱧ ᱜᱮᱭᱟ, ᱤᱢᱟᱹᱧ ᱠᱟᱱᱟ ᱠᱚ ᱟᱜᱟᱢᱤ 30 ᱚᱠᱴᱳᱵᱚᱨ ᱫᱤᱞᱞᱤ ᱨᱮ, 30 ᱚᱠᱴᱳᱵᱚᱨ ᱚᱱᱟ ᱥᱤᱨᱯᱟᱹᱧ ᱧᱟᱢ ᱜᱮᱭᱟ᱾ ᱢᱮᱱᱠᱷᱟᱱ ᱱᱚᱣᱟ ᱥᱤᱨᱯᱟᱹ ᱫᱚ ᱨᱟᱹᱥᱠᱟᱹ ᱨᱮᱭᱟᱜ ᱫᱚ ᱯᱩᱨᱟᱹ ᱥᱟᱱᱛᱟᱲᱤ ᱠᱷᱮᱨᱣᱟᱞ ᱵᱚᱝᱥᱚ ᱛᱟᱞᱟᱨᱮ ᱱᱚᱣᱟ ᱥᱤᱨᱯᱟᱹ ᱫᱚ, ᱱᱚᱣᱟ ᱥᱟᱸᱫᱮᱥ ᱤᱧ ᱮᱢᱟ ᱡᱮ ᱟᱢ ᱦᱚᱸ ᱚᱞᱚᱜ ᱢᱮ᱾ ᱚᱱᱚᱬᱦᱮ ᱛᱤᱧ ᱢᱮᱱ ᱟᱠᱟᱫ ᱡᱮ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱲᱦᱤᱭᱟᱹ, ᱟᱢᱜᱮ ᱚᱱᱚᱞᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱢᱮᱱ ᱟᱠᱟᱫ ᱠᱚ ᱤᱝᱨᱮᱡᱤ ᱛᱮ, "Literature is the mirror of society", ᱥᱟᱦᱤᱛᱭᱚ ᱦᱤ ᱥᱚᱢᱟᱡᱽ ᱠᱟ ᱫᱚᱨᱯᱚᱱ ᱦᱟᱭ᱾ ᱚᱱᱟ ᱥᱟᱶᱦᱮᱫ ᱫᱚ ᱦᱩᱭᱩᱜ ᱠᱟᱱᱟ ᱥᱟᱶᱛᱟ ᱨᱮᱭᱟᱜ ᱟᱹᱨᱥᱤ᱾ ᱱᱚᱣᱟ ᱥᱟᱶᱛᱟ ᱨᱮᱭᱟᱜ ᱟᱹᱨᱥᱤ ᱨᱮᱜᱮ ᱱᱚᱣᱟ ᱟᱵᱚᱣᱟᱜ ᱨᱤᱞᱟᱹᱢᱟᱞᱟ ᱡᱟᱱᱟᱢ ᱯᱟᱹᱨᱥᱤ᱾ ᱱᱚᱣᱟ ᱨᱤᱠᱟᱹ ᱛᱮᱜᱮ ᱤᱧ ᱫᱚ ᱥᱟᱱᱛᱟᱞ ᱵᱤᱥᱥᱚᱵᱤᱫᱽᱫᱟᱞᱚᱭᱤᱧ ᱜᱚᱴᱷᱚᱱ ᱟᱠᱟᱫᱼᱟ᱾ ᱜᱚᱢᱠᱮ, ᱟᱹᱰᱤ ᱫᱟᱢᱟᱱ ᱠᱟᱛᱷᱟ ᱵᱤᱱ ᱞᱟᱹᱭ ᱠᱮᱜᱼᱟ, ᱡᱟᱦᱟᱸ ᱫᱚ ᱥᱟᱹᱨᱤᱜᱮ ᱥᱟᱱᱟᱢ ᱥᱟᱱᱛᱟᱲ ᱜᱮ ᱱᱚᱣᱟ ᱮᱱᱮᱢ ᱨᱮᱱᱟᱜ ᱠᱟᱛᱷᱟ ᱩᱭᱦᱟᱹᱨ ᱫᱚᱦᱚ ᱠᱟᱜᱼᱟ ᱠᱚ᱾ ᱟᱨ ᱱᱚᱣᱟ ᱦᱚᱸ ᱵᱟᱰᱟᱭ ᱠᱟᱱᱟ ᱡᱮ ᱨᱟᱸᱪᱤ ᱤᱭᱩᱱᱤᱵᱷᱟᱨᱥᱤᱴᱤ ᱨᱮ ᱟᱹᱵᱤᱱᱟᱜ ᱠᱩᱨᱩᱢᱩᱴᱩ ᱛᱮᱜᱮ ᱥᱟᱱᱛᱟᱲᱤ ᱛᱮ, ᱥᱟᱱᱛᱟᱲᱤ ᱰᱤᱯᱟᱨᱴᱢᱮᱱᱴ ᱚᱸᱰᱮ ᱮᱛᱚᱦᱚᱵ ᱞᱮᱱ ᱛᱟᱦᱮᱱᱟ, ᱥᱮ ᱥᱟᱱᱛᱟᱲᱤ ᱯᱟᱲᱦᱟᱣ, ᱚᱞᱚᱜ ᱯᱟᱲᱦᱟᱣ ᱦᱚᱸ ᱮᱛᱚᱦᱚᱵ ᱞᱮᱱ ᱛᱟᱦᱮᱱᱟ᱾ ᱟᱹᱰᱤ ᱟᱭᱢᱟ ᱠᱤᱪᱷᱩ ᱨᱮᱜᱮ ᱟᱹᱵᱤᱱᱟᱜ ᱮᱱᱮᱢ ᱢᱮᱱᱟᱜᱼᱟ᱾ ᱟᱨ ᱛᱮᱦᱮᱧ ᱱᱚᱜᱼᱚᱭ ᱱᱚᱝᱠᱟ ᱟᱹᱵᱤᱱ ᱡᱷᱟᱲᱠᱷᱚᱸᱰ ᱨᱚᱛᱱᱚ ᱥᱤᱨᱯᱟᱹ ᱠᱚ ᱮᱢᱟᱵᱤᱱ ᱠᱟᱱᱟ, ᱪᱮᱫ ᱞᱮᱠᱟ ᱵᱤᱱ ᱟᱴᱠᱟᱨᱮᱜᱼᱟ? ᱱᱚᱣᱟ ᱫᱚ ᱤᱧ ᱢᱟ ᱨᱟᱹᱥᱠᱟᱹ ᱜᱤᱧ ᱟᱴᱠᱟᱨᱮᱫᱟ᱾ ᱠᱟᱛᱷᱟ ᱦᱩᱭᱩᱜ ᱠᱟᱱᱟ, ᱡᱟᱦᱟᱸᱭ ᱥᱟᱶᱛᱟ ᱨᱮᱭᱟᱜ ᱠᱟᱹᱢᱤᱭᱟ, ᱩᱱᱤ ᱫᱚ ᱥᱟᱨᱦᱟᱣᱮ ᱢᱮ, ᱟᱨ ᱡᱟᱦᱟᱸᱭ ᱵᱟᱹᱲᱤᱡ ᱮ ᱠᱟᱹᱢᱤᱭᱟ, ᱩᱱᱤ ᱫᱚ ᱦᱮᱯᱨᱟᱣ ᱨᱮ ᱦᱟᱨᱟᱣᱮ ᱢᱮ᱾ ᱥᱟᱶᱛᱟ ᱨᱮᱭᱟᱜ ᱡᱟᱦᱟᱸ ᱥᱚᱨᱮᱥ ᱠᱟᱹᱢᱤ ᱨᱮ ᱥᱟᱨᱦᱟᱣᱮ ᱢᱮ, ᱟᱨ ᱥᱟᱶᱛᱟ ᱨᱮᱭᱟᱜ ᱵᱮᱵᱟᱹᱲᱤᱡ ᱮ ᱠᱟᱹᱢᱤᱭᱟ, ᱩᱱᱤ ᱫᱚ ᱦᱮᱯᱨᱟᱣ ᱠᱟᱛᱮ ᱦᱟᱨᱟᱣᱮ ᱢᱮ᱾ ᱛᱚ ᱱᱚᱜᱼᱚᱭ ᱡᱮ ᱤᱧ ᱥᱟᱨᱦᱟᱣᱤᱧ ᱧᱟᱢᱮᱫᱟ ᱡᱷᱟᱲᱠᱷᱚᱸᱰ ᱨᱚᱛᱱᱚ, ᱱᱚᱣᱟ ᱡᱷᱟᱲᱠᱷᱚᱸᱰ ᱨᱚᱛᱱᱚ ᱫᱚ ᱤᱧᱟᱹᱜ ᱢᱚᱱᱳᱵᱚᱞ ᱫᱟᱲᱮᱧ ᱧᱟᱢᱟ, ᱱᱚᱣᱟ ᱥᱟᱸᱫᱮᱥᱤᱧ ᱮᱢᱟ, ᱢᱟ ᱟᱯᱮ ᱚᱞᱚᱜ ᱯᱮ, ᱢᱟᱲᱟᱝ ᱥᱮᱱ ᱞᱟᱦᱟᱜ ᱯᱮ, ᱢᱟ ᱟᱹᱠᱤᱞ ᱵᱟᱹᱛᱤ ᱡᱮᱨᱮᱫ ᱯᱮ, ᱢᱟ ᱱᱚᱣᱟ ᱵᱤᱨᱫᱟᱹᱜᱟᱲ ᱵᱚ, ᱱᱚᱣᱟ ᱨᱮ ᱟᱹᱰᱤ ᱢᱟᱨᱟᱝ ᱥᱚᱱᱫᱮᱥ ᱪᱟᱞᱟᱜᱼᱟ᱾ ᱟᱨᱚ ᱦᱚᱱ ᱠᱚ, ᱦᱚᱯᱚᱱ ᱠᱚ, ᱠᱷᱮᱨᱣᱟᱞ ᱵᱚᱝᱥᱚ ᱨᱮ ᱥᱟᱱᱛᱟᱲ ᱞᱟᱲᱠᱟ ᱢᱟᱦᱞᱮ ᱢᱩᱰᱟᱹ, ᱵᱤᱥᱮᱥ ᱠᱟᱨᱛᱮ ᱱᱚᱣᱟ ᱡᱟᱦᱟᱸᱭ ᱥᱟᱱᱛᱟᱲ ᱯᱟᱹᱨᱥᱤ ᱵᱚ ᱨᱚᱲᱮᱫᱟ ᱟᱨ ᱚᱞᱪᱤᱠᱤ ᱵᱚ ᱥᱮᱬᱟᱭᱟ, ᱱᱚᱣᱟ ᱨᱮ ᱟᱹᱰᱤ ᱢᱟᱨᱟᱝ ᱢᱚᱱᱳᱵᱚᱞᱤᱧ ᱧᱟᱢᱟ ᱟᱨ ᱱᱚᱣᱟ ᱢᱟᱲᱟᱝ ᱥᱮᱫ ᱞᱟᱦᱟ ᱨᱮᱭᱟᱜ ᱟᱨᱦᱚᱸᱧ ᱠᱩᱨᱩᱢᱩᱴᱩᱭᱟ᱾ ᱮᱠᱟᱞ ᱜᱮ ᱜᱚᱢᱠᱮ, ᱟᱹᱵᱤᱱ ᱱᱚᱝᱠᱟ ᱜᱮ ᱥᱟᱱᱛᱟᱲ ᱥᱟᱶᱛᱟ ᱞᱟᱹᱜᱤᱫ ᱟᱨᱦᱚᱸ ᱠᱩᱨᱩᱢᱩᱴᱩ ᱨᱮ ᱪᱷᱩᱴᱟᱹᱜ ᱵᱤᱱ᱾ ᱡᱷᱟᱲᱠᱷᱚᱸᱰ ᱨᱮ ᱟᱨᱦᱚᱸ ᱱᱚᱝᱠᱟ ᱜᱮ ᱡᱟᱛᱮ ᱥᱟᱱᱛᱟᱲᱤ ᱛᱮ ᱡᱮᱜᱮᱛ ᱵᱤᱨᱫᱟᱹᱜᱟᱲ ᱥᱮ ᱤᱛᱩᱱ ᱟᱥᱲᱟ ᱠᱚ ᱵᱮᱱᱟᱜ ᱢᱟ, ᱚᱱᱟ ᱞᱟᱹᱜᱤᱫ ᱛᱮ ᱯᱟᱹᱣᱲᱤ ᱞᱟᱦᱟᱭ ᱵᱤᱱ᱾ ᱟᱨ ᱥᱟᱱᱛᱟᱲ ᱥᱟᱶᱛᱟ ᱨᱮᱱ ᱡᱚᱛᱚ ᱢᱟᱹᱱᱢᱤ ᱜᱮ ᱟᱹᱵᱤᱱᱟᱜ ᱱᱚᱣᱟ ᱮᱱᱮᱢ ᱨᱮᱱᱟᱜ ᱠᱟᱛᱷᱟ ᱩᱭᱦᱟᱹᱨ ᱫᱚᱦᱚ ᱠᱟᱜᱼᱟ ᱠᱚ ᱟᱨ ᱥᱚᱱᱟ ᱚᱠᱠᱷᱚᱨ ᱛᱮ ᱱᱚᱣᱟ ᱫᱚ ᱚᱞ ᱛᱟᱦᱮᱱᱟ᱾ ᱟᱹᱰᱤ ᱟᱭᱢᱟ ᱥᱟᱨᱦᱟᱣ ᱜᱚᱢᱠᱮ, ᱟᱞᱮ ᱥᱟᱞᱟᱜ ᱡᱚᱯᱲᱟᱣ ᱞᱟᱹᱜᱤᱫ ᱛᱮ, ᱟᱹᱵᱤᱱᱟᱜ ᱫᱟᱢᱟᱱ ᱚᱠᱛᱚ ᱮᱢ ᱞᱟᱹᱜᱤᱫ ᱛᱮ᱾ ᱟᱵᱚ ᱧᱮᱞ ᱠᱮᱜᱼᱟ ᱵᱚᱱ, ᱥᱩᱨᱭᱚ ᱥᱤᱝ ᱵᱮᱥᱨᱟ 30 ᱚᱠᱴᱳᱵᱚᱨ ᱦᱤᱞᱳᱜ ᱡᱷᱟᱲᱠᱷᱚᱸᱰ ᱨᱚᱛᱱᱚ ᱥᱤᱨᱯᱟᱹᱭ ᱧᱟᱢ ᱞᱟᱹᱜᱤᱫ ᱟᱭ, ᱟᱨ ᱩᱱᱤᱭᱟᱜ ᱟᱹᱰᱤ ᱠᱤᱪᱷᱤ ᱨᱮᱜᱮ ᱮᱱᱮᱢ ᱢᱮᱱᱟᱜ ᱛᱟᱭᱟ, ᱡᱮᱞᱮᱠᱟ ᱡᱷᱟᱲᱠᱷᱚᱸᱰ ᱵᱷᱤᱱᱟᱹ ᱯᱚᱱᱚᱛ ᱵᱮᱱᱟᱣ ᱞᱟᱹᱜᱤᱫ ᱛᱮ, ᱟᱨ ᱥᱟᱶᱛᱮ ᱡᱷᱟᱲᱠᱷᱚᱸᱰ ᱨᱮ ᱚᱞᱪᱤᱠᱤ ᱛᱮ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱵᱮᱱᱟᱣ ᱞᱟᱹᱜᱤᱫ ᱛᱮ ᱩᱱᱤ ᱱᱤᱛ ᱦᱚᱸ ᱠᱩᱨᱩᱢᱩᱴᱩ ᱨᱮ ᱪᱷᱩᱴᱟᱹᱣ ᱟᱠᱟᱱᱟᱭ᱾ ᱟᱨ ᱛᱮᱦᱮᱧᱟᱜ ᱥᱟᱱᱛᱟᱞᱤ ᱥᱯᱮᱥᱟᱞ ᱜᱟᱞᱚᱪ ᱟᱠᱷᱲᱟ ᱱᱚᱰᱮ ᱜᱤᱧ ᱢᱩᱪᱟᱹᱫᱮᱜᱼᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾